ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱟᱡᱚᱫᱤᱭᱟᱹ ᱵᱩᱨᱩ ᱵᱟᱧᱪᱟᱣ ᱞᱟᱹᱲᱦᱟᱹᱭ ᱞᱟᱹᱜᱤᱫ ᱥᱟᱨᱡᱚᱢ ᱜᱤᱨᱟᱹ ᱟᱛᱳ ᱟᱛᱳ ᱯᱟᱥᱱᱟᱜ ᱠᱟᱱᱟ᱾ ᱫᱩᱨᱜᱟᱯᱩᱨ ᱢᱚᱦᱚᱠᱩᱢᱟ ᱢᱟᱹᱡᱷᱤ ᱢᱟᱯᱟᱡᱷᱤ ᱢᱟᱰᱣᱟ ᱛᱮᱭᱟᱨ ᱨᱟᱠᱟᱵ ᱦᱩᱭᱮᱱᱟ᱾ ᱯᱮᱥᱟ ᱠᱷᱩᱱᱴᱤ ᱵᱤᱫ ᱥᱮᱨᱢᱟ ᱯᱩᱨᱟᱹᱣ ᱢᱟᱦᱟ ᱵᱚᱸᱜᱟ ᱵᱩᱨᱩ ᱮᱱᱮᱡ ᱥᱮᱨᱮᱧ ᱛᱟᱞᱟᱛᱮ ᱢᱟᱱᱟᱣ ᱵᱟᱛᱟᱣ ᱦᱩᱭᱮᱱᱟ ᱩᱲᱤᱥᱥᱟ ᱯᱚᱱᱚᱛ ᱨᱮ᱾ ᱦᱟᱯᱲᱟᱢ ᱠᱚᱣᱟᱜ ᱢᱚᱪᱟ ᱨᱮ ᱥᱮ ᱱᱟᱜᱟᱢ ᱨᱮᱱᱟᱜ ᱚᱞ ᱛᱚᱞ ᱨᱮ ᱧᱮᱞ ᱟᱠᱟᱱᱟ ᱵᱟᱝᱢᱟ 1855 ᱥᱟᱞ ᱨᱮᱱᱟᱜ 30 ᱡᱩᱱ ᱦᱩᱞ ᱢᱟᱦᱟ ᱞᱟᱹᱜᱤᱫ ᱜᱮ ᱫᱤᱥᱚᱢ ᱦᱚᱲ ᱡᱩᱢᱤᱫ ᱞᱟᱹᱜᱤᱫ ᱥᱤᱫᱩ ᱠᱟᱹᱱᱩ ᱛᱟᱹᱠᱤᱱ ᱥᱟᱨᱡᱚᱢ ᱜᱤᱨᱟᱹ ᱛᱮ 10,000 ᱠᱷᱚᱱ ᱦᱚᱸ ᱵᱟᱹᱲᱛᱤ ᱥᱟᱱᱛᱟᱲ ᱠᱤᱱ ᱡᱟᱣᱨᱟ ᱞᱮᱫ ᱠᱚᱣᱟ ᱵᱷᱚᱜᱽᱱᱟᱰᱤ ᱰᱟᱹᱦᱤ ᱨᱮ᱾ ᱚᱱᱟ ᱛᱟᱭᱚᱢ ᱯᱟᱹᱭᱞᱟᱹ ᱫᱚᱥᱟᱨ ᱜᱟᱲ ᱛᱮ ᱟᱲᱟᱜ ᱮᱱᱟ ᱟᱨᱦᱚᱸ ᱯᱚᱥᱪᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱪᱚᱴ ᱨᱮ᱾ ᱵᱩᱨᱩ ᱪᱚᱴ ᱨᱮᱱᱟᱜ ᱥᱟᱱᱟᱢ ᱟᱛᱳ ᱨᱮ ᱢᱟᱹᱡᱷᱤ ᱵᱟᱵᱟ ᱴᱷᱮᱱ ᱥᱮᱴᱮᱨ ᱠᱮᱫᱟ ᱠᱚ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱨᱮᱱ ᱠᱟᱹᱢᱤᱭᱟᱹ ᱠᱚ, ᱡᱟᱦᱟᱸ ᱢᱚᱧᱪᱚ ᱨᱮᱫᱚ ᱟᱭᱢᱟ ᱜᱟᱱ ᱥᱚᱝᱜᱚᱴᱷᱚᱱ ᱛᱤ ᱛᱤ ᱥᱟᱯᱟᱵ ᱠᱟᱛᱮᱫ ᱢᱤᱫᱴᱟᱝ ᱛᱚᱲᱮ ᱥᱩᱛᱟᱹᱢ ᱛᱮᱠᱚ ᱛᱚᱯᱚᱞ ᱢᱤᱫ ᱟᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱯᱟᱨᱜᱟᱱᱟ ᱡᱩᱣᱟᱹᱱ ᱢᱚᱦᱚᱞ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱳ ᱟᱡᱚᱫᱤᱭᱟᱹ ᱵᱩᱨᱩ ᱥᱚᱝᱦᱚᱛᱤ ᱢᱚᱧᱪᱚ, ᱡᱩᱣᱟᱹᱱ ᱢᱟᱰᱣᱟ, ᱯᱚᱥᱪᱤᱢ ᱵᱟᱝᱞᱟ ᱥᱟᱱᱛᱟᱲ ᱰᱚᱠᱴᱚᱨ ᱮᱥᱳᱥᱤᱭᱮᱥᱚᱱ, ᱟᱥᱮᱠᱟ, ᱯᱚᱥᱪᱤᱢ ᱵᱚᱝᱜᱚ ᱟᱹᱫᱤᱵᱟᱹᱥᱤ ᱵᱷᱩᱢᱤᱡᱽ ᱢᱩᱱᱰᱟ ᱠᱚᱞᱭᱟᱱ ᱥᱚᱢᱤᱛᱤ, ᱮᱢᱟᱱ ᱮᱢᱟᱱ ᱥᱚᱝᱜᱚᱴᱷᱚᱱ ᱠᱚ᱾ ᱢᱮᱱᱠᱷᱟᱱ ᱪᱮᱫ ᱨᱮᱱᱟᱜ ᱱᱚᱣᱟ ᱥᱟᱨᱡᱚᱢ ᱜᱤᱨᱟᱹ? ᱱᱚᱣᱟ ᱥᱟᱨᱡᱚᱢ ᱜᱤᱨᱟᱹ ᱫᱚ ᱦᱩᱞ ᱞᱟᱹᱜᱤᱫ᱾ ᱟᱡᱚᱫᱤᱭᱟᱹ ᱵᱩᱨᱩ ᱪᱚᱴ ᱨᱮ ᱵᱤᱨ ᱜᱟᱡᱟᱲ ᱴᱟᱺᱰᱤ ᱠᱟᱛᱮᱫ, ᱵᱩᱨᱩ ᱢᱟᱜ ᱫᱷᱟᱥᱟᱣ ᱠᱟᱛᱮᱫ ᱢᱤᱫᱴᱮᱱ ᱯᱨᱚᱡᱮᱠᱴ ᱫᱚᱠᱚ ᱵᱮᱱᱟᱣ ᱟᱠᱟᱫ ᱨᱮᱦᱚᱸ, ᱟᱨᱦᱚᱸ ᱯᱮᱭᱟ ᱯᱮᱭᱟ ᱦᱟᱭᱰᱨᱳᱞ ᱯᱨᱚᱡᱮᱠᱴ ᱵᱮᱱᱟᱣ ᱞᱟᱹᱜᱤᱫ ᱠᱚ ᱠᱩᱨᱩᱢᱩᱴᱩ ᱟᱠᱟᱫᱟ, ᱡᱟᱦᱟᱸ ᱫᱚ ᱢᱤᱫ, ᱴᱷᱩᱲᱜᱟ ᱯᱟᱢᱯ ᱥᱴᱳᱨᱮᱡᱽ ᱯᱨᱚᱡᱮᱠᱴ, ᱵᱟᱨ, ᱠᱟᱱᱴᱷᱟᱨᱫᱟ ᱯᱨᱚᱡᱮᱠᱴ, ᱯᱮ, ᱵᱟᱫᱩᱱᱟᱞᱟ ᱯᱨᱚᱡᱮᱠᱴ᱾ ᱟᱡᱚᱫᱤᱭᱟᱹ ᱵᱩᱨᱩ ᱪᱚᱴ ᱨᱮᱱ ᱜᱤᱨᱟᱹᱵᱟᱹᱥᱤ ᱟᱹᱫᱤᱵᱟᱹᱥᱤ ᱠᱚ 92ᱴᱤ ᱟᱛᱳ ᱨᱮ ᱰᱮᱨᱟ ᱴᱟᱺᱰᱤ ᱢᱮᱱᱟᱜ ᱠᱚ ᱛᱩᱞᱩᱡ FRA 2006 ᱨᱮᱱᱟᱜ ᱟᱭᱤᱱ ᱵᱟᱝ ᱢᱟᱱᱟᱣ ᱵᱟᱛᱟᱣ ᱠᱟᱛᱮᱫ ᱜᱮ 2018 ᱥᱟᱞ ᱠᱷᱚᱱ ᱠᱚ ᱮᱛᱚᱦᱚᱵᱟ ᱢᱮᱱᱛᱮ ᱠᱚ ᱪᱷᱩᱴᱟᱹᱣ ᱞᱮᱱᱟ ᱡᱟᱯᱟᱱ ᱫᱤᱥᱚᱢ ᱠᱳᱢᱯᱟᱱᱤ JICA ᱟᱨ ᱟᱵᱚᱨᱮᱱ ᱥᱚᱨᱠᱟᱨ ᱠᱚ᱾ ᱢᱮᱱᱠᱷᱟᱱ ᱵᱩᱨᱩ ᱪᱚᱴ ᱵᱟᱲᱮ ᱞᱚᱦᱚᱨ ᱟᱛᱳ ᱨᱮᱱ ᱨᱚᱵᱤ ᱵᱮᱥᱨᱟ, ᱢᱚᱱᱤᱨᱟᱢ ᱥᱚᱨᱮᱱ ᱟᱨ ᱥᱩᱥᱤᱞ ᱢᱩᱨᱢᱩ ᱛᱟᱠᱚ ᱠᱳᱞᱠᱟᱛᱟ ᱦᱟᱭ ᱠᱳᱨᱴ ᱨᱮ ᱢᱟᱢᱞᱟ ᱠᱚ ᱫᱟᱲᱮ ᱠᱮᱫᱟ᱾ ᱚᱱᱟ ᱛᱟᱭᱚᱢ 2019 ᱥᱟᱞ ᱨᱮ 2 ᱡᱩᱞᱟᱭ ᱨᱮ ᱨᱟᱭ ᱩᱪᱷᱟᱹᱱ ᱠᱟᱛᱮᱫ ᱡᱤᱛᱠᱟᱹᱨ ᱮᱱᱟ ᱵᱚ ᱡᱮ ᱱᱚᱣᱟ ᱯᱨᱚᱡᱮᱠᱴ ᱵᱟᱝ ᱦᱩᱭᱩᱜᱼᱟ ᱢᱮᱱᱛᱮ᱾ ᱢᱮᱱᱠᱷᱟᱱ ᱯᱚᱱᱚᱛ ᱥᱚᱨᱠᱟᱨ ᱟᱨ WBSEDCL ᱛᱟᱹᱠᱤᱱ ᱫᱚ ᱦᱟᱨᱩᱞ ᱵᱟᱝ ᱢᱟᱱᱟᱣ ᱵᱟᱛᱟᱣ ᱠᱟᱛᱮᱫ ᱰᱤᱵᱷᱤᱥᱚᱱ ᱵᱮᱧᱪ ᱨᱮᱠᱤᱱ ᱟᱹᱯᱤᱞ ᱟᱠᱟᱫᱟ᱾ ᱪᱟᱸᱫᱚ ᱨᱮ ᱯᱩᱱᱭᱟ ᱠᱟᱛᱮᱫ ᱥᱩᱱᱟᱱᱤ ᱠᱟᱛᱮᱫ ᱱᱤᱛ ᱦᱟᱹᱵᱤᱡ ᱮᱭᱟᱭ ᱟᱱᱟᱜ ᱥᱩᱱᱟᱱᱤ ᱦᱩᱭ ᱥᱟᱹᱛ ᱟᱠᱟᱱᱟ᱾ ᱫᱟᱨᱟᱭ ᱠᱟᱱ ᱥᱩᱱᱟᱱᱤ ᱫᱚ ᱥᱮᱯᱴᱮᱢᱵᱚᱨ ᱪᱟᱸᱫᱚ ᱨᱮᱱᱟᱜ 30 ᱛᱟᱹᱨᱤᱠᱷ ᱦᱤᱞᱚᱜ ᱦᱩᱭᱩᱜ ᱠᱟᱛᱷᱟ᱾ ᱱᱚᱣᱟ ᱢᱟᱢᱞᱟ ᱪᱟᱞᱟᱣ ᱞᱟᱹᱜᱤᱫ ᱢᱤᱢᱤᱫᱴᱟᱝ ᱥᱩᱱᱟᱱᱤ ᱨᱮ 15,000 ᱴᱟᱠᱟ ᱠᱟᱛᱮᱫ ᱞᱟᱜᱟᱜ ᱠᱟᱱᱛᱮ ᱵᱩᱨᱩ ᱪᱚᱴ ᱟᱹᱫᱤᱵᱟᱹᱥᱤ ᱠᱚ ᱱᱟᱡᱮᱦᱟᱞ ᱟᱠᱟᱱᱟ᱾ ᱚᱱᱟ ᱞᱮᱠᱟᱛᱮ ᱵᱤᱨ ᱵᱩᱨᱩ ᱚᱛ ᱦᱟᱥᱟ ᱵᱟᱧᱪᱟᱣ ᱞᱟᱹᱜᱤᱫ, ᱞᱟᱹᱭᱼᱞᱟᱠᱪᱟᱨ ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ, ᱵᱤᱨ ᱪᱮᱬᱮ ᱵᱤᱨ ᱡᱤᱭᱟᱹᱞᱤ ᱢᱚᱧᱪᱚ ᱛᱮᱠᱚ ᱟᱯᱟᱥᱩᱞᱚᱜ ᱞᱟᱹᱜᱤᱫ, ᱜᱟᱹᱭ ᱠᱟᱰᱟ ᱢᱤᱦᱩ ᱢᱮᱨᱚᱢ ᱟᱹᱛᱤᱧ ᱵᱟᱧᱪᱟᱜ ᱞᱟᱹᱜᱤᱫ, ᱨᱟᱱ ᱢᱩᱨᱜᱟᱹᱱ ᱨᱮᱦᱮᱫ ᱥᱮᱸᱫᱮᱡ ᱡᱤᱭᱟᱹᱲ ᱫᱚᱦᱚᱭ ᱞᱟᱹᱜᱤᱫ, ᱵᱚᱸᱜᱟ ᱵᱩᱨᱩ ᱛᱷᱟᱱ ᱵᱟᱛᱷᱟᱱ ᱟᱞᱚ ᱞᱟᱹᱫᱩᱵ ᱞᱟᱹᱜᱤᱫ, ᱥᱩᱛᱟᱹᱱ ᱴᱟᱺᱰᱤ ᱞᱚ ᱵᱤᱨ ᱵᱟᱹᱭᱥᱤ ᱡᱤᱭᱟᱹᱲ ᱫᱚᱦᱚᱭ ᱞᱟᱹᱜᱤᱫ ᱥᱮ ᱟᱡᱚᱫᱤᱭᱟᱹ ᱵᱩᱨᱩ ᱫᱤᱥᱚᱢ ᱥᱮᱸᱫᱽᱨᱟ ᱟᱞᱚ ᱦᱟᱹᱯᱤᱫᱚᱜ ᱞᱟᱹᱜᱤᱫ ᱟᱨ ᱜᱚᱴᱟ ᱫᱷᱟᱹᱨᱛᱤ ᱨᱮ ᱚᱠᱥᱤᱡᱮᱱ ᱟᱞᱚ ᱟᱱᱟᱴ ᱞᱟᱹᱜᱤᱫ ᱜᱮ ᱢᱚᱧᱪᱚ ᱨᱮ ᱠᱟᱹᱢᱤᱭᱟᱹ ᱠᱚ ᱪᱷᱩᱴᱟᱹᱣ ᱟᱠᱟᱱᱟ᱾ ᱫᱩᱣᱟᱹᱨ ᱫᱩᱣᱟᱹᱨ ᱦᱩᱞ ᱜᱤᱨᱟᱹ ᱥᱟᱨᱡᱚᱢ ᱰᱟᱹᱨ ᱠᱚ ᱥᱮᱴᱮᱨ ᱮᱫᱟ ᱡᱮ ᱜᱟᱯᱟ ᱟᱨ ᱢᱮᱭᱟᱝ ᱤᱝᱨᱮᱡᱤ 27 ᱟᱨ 28 ᱥᱮᱯᱴᱮᱢᱵᱚᱨ ᱦᱤᱞᱚᱜ ᱱᱚᱣᱟ ᱟᱡᱚᱫᱤᱭᱟᱹ ᱵᱩᱨᱩ ᱵᱟᱧᱪᱟᱣ ᱦᱩᱞ ᱨᱮ ᱥᱮᱞᱮᱫ ᱵᱟᱠᱷᱨᱟ᱾ ᱟᱨ ᱱᱚᱣᱟ ᱵᱟᱠᱷᱨᱟ ᱜᱮ ᱦᱚᱞᱟ 25 ᱥᱮᱯᱴᱮᱢᱵᱚᱨ ᱨᱮ ᱟᱡᱚᱫᱤᱭᱟᱹ ᱵᱩᱨᱩ ᱨᱟᱸᱜᱟ ᱦᱟᱭ ᱥᱠᱩᱞ ᱨᱮ ᱥᱟᱹᱛ ᱥᱟᱯᱲᱟᱣ ᱠᱟᱹᱢᱤ ᱦᱚᱨᱟ ᱦᱚᱸ ᱦᱩᱭ ᱯᱩᱨᱟᱹᱣ ᱟᱠᱟᱱᱟ᱾ ᱥᱮᱴᱮᱨ ᱠᱚ ᱛᱟᱦᱮᱸ ᱠᱟᱱᱟ ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱠᱚᱱᱵᱷᱮᱱᱟᱨ ᱟᱨ ᱡᱩᱜᱽᱢᱚ ᱠᱚᱱᱵᱷᱮᱱᱟᱨ ᱢᱟᱱᱚᱛᱟᱱ ᱥᱩᱯᱮᱱ ᱦᱮᱢᱵᱽᱨᱚᱢ, ᱨᱟᱡᱮᱥᱣᱚᱨ ᱴᱩᱰᱩ, ᱟᱡᱚᱫᱤᱭᱟᱹ ᱜᱷᱟᱴ ᱯᱟᱨᱜᱟᱱᱟ ᱥᱭᱟᱢ ᱥᱩᱱᱫᱚᱨ ᱢᱟᱱᱰᱤ, ᱵᱟᱜᱽᱢᱩᱱᱰᱤ ᱢᱩᱞᱩᱠ ᱯᱟᱨᱜᱟᱱᱟ ᱱᱚᱠᱩᱞ ᱪᱚᱸᱫᱽᱨᱚ ᱵᱟᱥᱠᱮ, ᱜᱩᱞᱚᱱ ᱢᱩᱨᱢᱩ ᱥᱟᱶᱛᱮ ᱟᱭᱢᱟ ᱟᱛᱩ ᱨᱮᱱ ᱢᱟᱹᱡᱷᱤ ᱵᱟᱵᱟ ᱟᱨ ᱥᱩᱥᱟᱹᱨᱤᱭᱟᱹ ᱠᱚ᱾ ᱟᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ হ্যাঁ, আচ্ছা দাদা, আপনারা যে দেওয়াল লিখন করছেন, এটা মানে কিসের বিরুদ্ধে দেওয়াল লিখন করছেন? কিসের এগেনস্টে? অযোধ্যার প্রাণ প্রকৃতি সবুজ থেকে কৃত্রিমভাবে ধ্বংস করার বিরুদ্ধে। যে ভুলটা অযোধ্যাবাসী একসময় করেছে বামনি নালার ক্ষেত্রে, অর্থাৎ আপার ড্যাম লোয়ার ড্যাম তৈরি করে, পরবর্তীকালে ঠুড়গা এবং বাঁধো বা কান্থাল জল নালাতে এইরকম যে কৃত্রিম হাইডেল পাওয়ার প্রজেক্ট করার চিন্তাভাবনা করেছে রাজ্য সরকার, তার বিরুদ্ধে জনসচেতনতা প্রচারের বিরুদ্ধেই এই দেওয়াল লিখন। জনসচেতনতা প্রচারের? জনসচেতনতা প্রচার, অর্থাৎ এই সবুজ বনানী সবুজ থাকবে, অযোধ্যার উপরে কৃত্রিমভাবে কোনো প্রজেক্ট আমরা করতে দেবো না। এই একজোট হওয়ার বার্তা নিয়েই এই দেওয়াল লিখন। আচ্ছা, এখানে তো অনেকেই বলছেন যে প্রজেক্ট হলেই ভালো, হলে ডেভেলপড হবে। যারা বলছে প্রজেক্ট হলেই ভালো, তাদের, এইখানে প্রজেক্ট হলে তাদের কিছু যায় আসে না, তাদের কাছেই ভালো। প্রজেক্ট হলে অযোধ্যাবাসীর কোনোই ভালো নয়, পুরোটাই ক্ষতি। আচ্ছা, এইখানে কোন গ্রামে? এখন আছি ভুরসাবেড়াতে আমরা। এর পরবর্তী গন্তব্য হচ্ছে আমাদের ছাতনি এবং লাহাডুংরি। আচ্ছা, ঠিক আছে, ধন্যবাদ দাদা। ᱟᱪᱪᱷᱟ, ᱪᱮᱞᱮ ᱦᱳ, ᱱᱟᱯᱟᱭ ᱜᱮᱭᱟᱢ ᱥᱮ ᱦᱳ? ᱦᱮᱸ, ᱱᱟᱯᱟᱭ ᱜᱮ᱾ ᱟᱪᱪᱷᱟ᱾ ᱛᱟᱦᱞᱮ ᱟᱢ ᱴᱷᱮᱱ ᱞᱮ ᱦᱮᱡ ᱥᱮᱴᱮᱨᱮᱱ ᱫᱚ ᱦᱳ᱾ ᱢᱟᱱᱮ, ᱟᱢ ᱴᱷᱮᱱ ᱢᱤᱫᱴᱮᱱ ᱱᱮᱣᱛᱟ ᱥᱟᱠᱟᱢ ᱞᱮ ᱟᱹᱜᱩ ᱟᱠᱟᱫᱟ, ᱥᱟᱨᱡᱚᱢ ᱜᱤᱨᱟᱹ᱾ ᱦᱮᱸ, ᱛᱚ ᱥᱟᱨᱡᱚᱢ ᱜᱤᱨᱟᱹ ᱫᱚ ᱢᱟ ᱛᱟᱦᱞᱮ ᱠᱟᱹᱴᱤᱡ ᱥᱟᱵ ᱛᱟᱵᱚᱱ ᱢᱮ, ᱟᱨ ᱢᱤᱫ ᱵᱟᱨ ᱠᱟᱛᱷᱟ ᱞᱮ ᱞᱟᱹᱭ ᱟᱢᱟ, ᱪᱮᱫ ᱱᱮᱣᱛᱟ ᱞᱮ ᱟᱹᱜᱩ ᱟᱠᱟᱫᱟ᱾ ᱢᱟ ᱟᱫᱚ ᱛᱟᱦᱞᱮ ᱥᱟᱵ ᱟᱭ ᱡᱚᱦᱟᱨ ᱜᱮ ᱢᱟᱹᱡᱷᱤ ᱵᱟᱵᱟ᱾ ᱦᱮᱸ, ᱢᱟᱹᱡᱷᱤ ᱵᱟᱵᱟ, ᱥᱟᱨᱡᱚᱢ ᱜᱤᱨᱟᱹ ᱞᱮ ᱥᱮᱴᱮᱨᱟᱫ ᱢᱮᱭᱟ᱾ ᱱᱚᱣᱟ ᱫᱚ ᱜᱟᱯᱟ ᱟᱢᱨᱮᱱ ᱟᱹᱛᱩ ᱦᱚᱲ, ᱟᱢᱨᱮᱱ ᱜᱩᱱᱤ ᱜᱩᱨᱤᱵ, ᱱᱩᱠᱩ ᱠᱚ ᱟᱢ ᱥᱟᱹᱛ ᱥᱟᱯᱲᱟᱣ ᱠᱟᱛᱮ ᱨᱟᱸᱜᱟ ᱡᱟᱦᱮᱨ 10ᱴᱟ ᱥᱚᱢᱚᱭ ᱱᱚᱰᱮ ᱡᱟᱛᱮ ᱚᱠᱛᱚ ᱢᱟᱪᱷᱟ ᱡᱚᱛᱚ ᱠᱚ ᱥᱮᱴᱮᱨᱮᱢ ᱫᱚᱦᱚᱭᱮᱫ ᱠᱚᱣᱟ᱾ ᱟᱪᱪᱷᱟ, ᱜᱟᱯᱟ 10ᱴᱟ ᱥᱮᱱ ᱵᱟᱝ? ᱦᱮᱸ᱾ ᱦᱮᱸ, ᱟᱫᱚ ᱟᱢ ᱦᱚᱭᱛᱳ ᱱᱤᱝᱠᱟᱹ ᱦᱟᱸᱜ ᱮᱢ ᱢᱚᱱᱮ ᱛᱟᱵᱚᱱᱟ ᱡᱮ ᱱᱚᱣᱟ ᱥᱟᱨᱡᱚᱢ ᱜᱤᱨᱟᱹ ᱫᱚ ᱛᱤᱥ ᱨᱮᱦᱚᱸ ᱵᱟᱹᱧ ᱧᱮᱞ ᱞᱮᱫᱟ, ᱟᱨ ᱛᱤᱦᱤᱧ ᱫᱚ ᱟᱪᱟᱠᱟ ᱜᱮ ᱤᱧ ᱴᱷᱮᱱ ᱥᱟᱨᱡᱚᱢ ᱜᱤᱨᱟᱹ ᱯᱮ ᱟᱹᱜᱩ ᱠᱮᱫᱟ, ᱪᱮᱫ ᱠᱟᱱᱟ? ᱱᱚᱣᱟ ᱥᱟᱨᱡᱚᱢ ᱜᱤᱨᱟᱹ ᱟᱥᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱢᱤᱫ ᱡᱚᱠᱷᱚᱡ ᱥᱤᱫᱩ ᱠᱟᱹᱱᱦᱩ ᱛᱟᱹᱠᱤᱱ ᱟᱵᱚᱣᱟᱜ ᱫᱤᱥᱚᱢ ᱨᱮ ᱩᱱᱠᱩ ᱵᱨᱤᱴᱤᱥ ᱥᱚᱸᱜᱮ ᱡᱚᱠᱷᱚᱱ ᱞᱟᱹᱲᱦᱟᱹᱭ ᱠᱤᱱ ᱟᱬᱜᱚ ᱞᱮᱫᱟ, ᱩᱱᱨᱮ ᱟᱵᱚᱨᱮᱱ ᱥᱟᱱᱛᱟᱲ ᱵᱚᱭᱦᱟ ᱠᱚ 10,000 ᱥᱟᱱᱛᱟᱲ ᱱᱚᱜᱼᱚ ᱱᱚᱣᱟ ᱥᱟᱨᱡᱚᱢ ᱰᱟᱹᱨ ᱛᱮᱜᱮ ᱠᱤᱱ ᱡᱟᱣᱨᱟ ᱞᱮᱫ ᱠᱚᱣᱟ ᱠᱤᱱ ᱥᱮ ᱠᱤᱱ ᱱᱮᱣᱛᱟ ᱞᱮᱫ ᱠᱚᱣᱟ᱾ ᱟᱫᱚ ᱚᱱᱟ ᱞᱮᱠᱟ ᱛᱮᱜᱮ ᱟᱵᱚ ᱱᱚᱜᱼᱚᱭ ᱡᱮ ᱟᱡᱚᱫᱤᱭᱟᱹ ᱵᱩᱨᱩ ᱨᱮ ᱯᱮᱭᱟ ᱜᱟᱰᱟ ᱛᱚᱞᱚᱜ ᱞᱟᱹᱜᱤᱫ, ᱦᱟᱭᱰᱨᱳᱞ ᱯᱨᱚᱡᱮᱠᱴ ᱵᱮᱱᱟᱜ ᱞᱟᱹᱜᱤᱫ, ᱱᱚᱛᱮ ᱠᱟᱱᱴᱷᱟᱲ ᱫᱟᱜ, ᱟᱨ ᱢᱤᱫᱴᱟᱝ ᱦᱩᱭᱩᱜ ᱠᱟᱱᱟ ᱵᱟᱸᱫᱩ ᱜᱟᱰᱟ, ᱟᱨ ᱢᱤᱫᱴᱟᱝ ᱫᱚ ᱦᱩᱭᱩᱜ ᱠᱟᱱᱟ ᱟᱵᱚᱣᱟᱜ ᱱᱚᱣᱟ ᱴᱷᱩᱲᱜᱟ ᱱᱚᱫᱤ᱾ ᱛᱚ ᱱᱚᱜᱼᱚ ᱱᱚᱣᱟ ᱠᱚ ᱛᱚᱞᱚᱜ ᱞᱟᱹᱜᱤᱫ, ᱢᱟᱱᱮ ᱟᱵᱚ ᱡᱟᱛᱮ ᱟᱞᱚᱵᱚᱱ ᱦᱩᱭ ᱦᱚᱪᱚᱣᱟᱜ, ᱚᱱᱟ ᱞᱟᱹᱜᱤᱫ ᱛᱮ ᱟᱢ ᱴᱷᱮᱱ ᱱᱚᱣᱟ ᱱᱮᱣᱛᱟ ᱥᱟᱠᱟᱢ ᱞᱮ ᱥᱮ ᱱᱮᱣᱛᱟ ᱜᱤᱨᱟᱹ ᱞᱮ ᱟᱹᱜᱩ ᱥᱮᱴᱮᱨ ᱦᱚᱴᱚ ᱠᱟᱫᱟ᱾ ᱟᱵᱚ ᱡᱚᱛᱚ ᱠᱚᱜᱮ ᱱᱚᱣᱟ ᱠᱚᱫᱚ ᱡᱟᱛᱮ ᱟᱞᱚᱵᱚᱱ ᱪᱟᱹᱭ ᱢᱟ, ᱱᱚᱣᱟ ᱜᱮ ᱟᱨ ᱡᱚᱛᱚ ᱠᱚᱴᱷᱮᱱ ᱵᱚᱱ ᱨᱚᱲ ᱢᱟ ᱟᱨ ᱦᱚᱲ ᱠᱚᱵᱚᱱ ᱵᱩᱡᱷᱟᱹᱣ ᱠᱚᱢᱟ᱾ ᱪᱮᱫᱟᱜ ᱥᱮ ᱱᱚᱣᱟ ᱵᱤᱨ ᱵᱩᱨᱩ ᱡᱩᱫᱤ ᱪᱟᱵᱟᱜᱼᱟ, ᱛᱟᱦᱚᱞᱮ ᱠᱷᱟᱱ ᱫᱚ ᱟᱵᱚ ᱦᱚᱸᱵᱚᱱ ᱪᱟᱵᱟᱜᱼᱟ᱾ ᱱᱚᱣᱟ ᱵᱤᱨ ᱵᱩᱨᱩ ᱨᱮ ᱟᱵᱚᱨᱮᱱ ᱵᱚᱸᱜᱟ ᱵᱩᱨᱩ ᱢᱮᱱᱟᱜ ᱠᱚᱣᱟ, ᱡᱟᱦᱮᱨ ᱛᱷᱟᱱ ᱢᱮᱱᱟᱜᱼᱟ, ᱨᱟᱱ ᱢᱮᱱᱟᱜᱼᱟ, ᱢᱩᱨᱜᱟᱹᱱ ᱢᱮᱱᱟᱜᱼᱟ᱾ ᱛᱚ ᱱᱚᱣᱟ ᱠᱚᱦᱚᱸ ᱡᱚᱛᱚ ᱪᱟᱞᱟᱣ ᱪᱟᱵᱟᱜ ᱛᱟᱵᱚᱱᱟ᱾ ᱟᱨ ᱜᱟᱯᱟ ᱟᱨ ᱢᱮᱭᱟᱝ ᱟᱵᱚᱣᱟᱜ 2 ᱫᱤᱱ᱾ ᱥᱟᱱᱟᱢ ᱜᱮ ᱦᱚᱭᱛᱳ ᱯᱮ ᱵᱟᱲᱟᱭ ᱛᱟᱵᱚᱱᱟ, ᱢᱤᱫᱴᱟᱝ ᱪᱤᱨ ᱥᱮ ᱢᱤᱫᱴᱟᱝ ᱯᱚᱛᱟᱠᱟ ᱨᱮᱱᱟᱜ ᱠᱤᱪᱷᱩ ᱜᱩᱨᱩᱛᱛᱚ ᱠᱟᱛᱮ ᱠᱚ ᱵᱮᱱᱟᱣᱟ᱾ ᱡᱮᱢᱚᱱ ᱟᱵᱚᱱᱟᱜ ᱡᱟᱹᱛᱤᱭᱟᱹᱨᱤ ᱡᱟᱦᱟᱸ ᱯᱚᱛᱟᱠᱟ ᱛᱟᱵᱚᱱ, ᱚᱱᱟ ᱨᱮᱱᱟᱜ ᱠᱤᱱᱛᱩ ᱢᱟᱯ ᱯᱮ ᱧᱮᱞ ᱛᱟᱵᱚᱱᱟ 3-2 ᱛᱟᱦᱮᱱᱟ᱾ ᱡᱮᱞᱮᱧ ᱡᱩᱫᱤ 3 ᱯᱷᱩᱴ ᱛᱟᱦᱮᱱᱟ, ᱛᱟᱦᱚᱞᱮ ᱚᱥᱟᱨ ᱠᱤᱱᱛᱩ 2 ᱯᱷᱩᱴ ᱛᱟᱦᱮᱱᱟ᱾ ᱪᱮᱛᱟᱱ ᱨᱮ ᱢᱮᱱᱟᱜ ᱟᱠᱟᱫ ᱛᱟᱵᱚᱱᱟ ᱜᱮᱨᱩᱣᱟ, ᱛᱟᱭᱚᱢ ᱛᱮ ᱞᱟᱛᱟᱨ ᱛᱟᱨᱞᱟ ᱨᱮ ᱦᱮᱱᱟᱜᱼᱟ ᱯᱩᱸᱰᱟᱜ, ᱤᱱᱟᱹ ᱞᱟᱛᱟᱨ ᱨᱮ ᱦᱮᱱᱟᱜᱼᱟ ᱠᱤᱱᱛᱩ ᱥᱚᱵᱩᱡᱟᱜ᱾ ᱚᱱᱟ ᱨᱮᱱᱟᱜ ᱢᱤᱫᱴᱟᱝ ᱚᱨᱛᱷᱚ ᱠᱟᱛᱮ ᱚᱱᱟ ᱯᱚᱛᱟᱠᱟ ᱡᱮᱨᱚᱠᱚᱢ ᱵᱮᱱᱟᱣ ᱟᱠᱟᱱᱟ, ᱥᱮᱨᱚᱠᱚᱢ ᱟᱵᱚ ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱱᱟᱜ ᱯᱚᱛᱟᱠᱟ ᱦᱚᱸ, ᱡᱮᱦᱮᱛᱩ ᱱᱚᱰᱮ ᱯᱨᱚᱠᱨᱤᱛᱤ, ᱯᱨᱚᱠᱨᱤᱛᱤ ᱢᱟᱱᱮ ᱦᱩᱭᱩᱜ ᱠᱟᱱᱟ ᱵᱤᱨ ᱵᱩᱨᱩ ᱫᱟᱨᱮ ᱱᱟᱹᱲᱤ, ᱛᱟᱦᱚᱞᱮ ᱱᱚᱣᱟ ᱠᱚ ᱱᱤᱭᱮᱛᱮ ᱟᱵᱚ ᱵᱚᱱ ᱠᱟᱹᱢᱤ ᱠᱟᱱᱟ᱾ ᱚᱱᱟ ᱦᱚᱛᱮᱡ ᱛᱮ ᱧᱮᱞ ᱛᱟᱵᱚᱱ ᱯᱮ, ᱛᱟᱞᱟᱨᱮ ᱠᱤᱱᱛᱩ ᱢᱤᱫᱴᱟᱝ ᱫᱟᱨᱮ ᱢᱮᱱᱟᱜ ᱟᱠᱟᱫᱟ᱾ ᱫᱟᱨᱮ ᱫᱚ ᱧᱮᱞ ᱛᱮᱜᱮ ᱵᱩᱡᱩᱜ ᱠᱟᱱᱟ ᱡᱮ ᱞᱟᱹᱴᱩ ᱧᱚᱜ ᱫᱟᱨᱮ ᱠᱟᱱᱟ᱾ ᱟᱨ ᱥᱟᱭᱤᱰ ᱛᱮ ᱡᱟᱦᱟᱸ ᱜᱳᱞ ᱡᱟᱦᱟᱸ ᱧᱮᱞ ᱛᱟᱵᱚᱱ ᱯᱮ, ᱚᱱᱟ ᱫᱚ ᱟᱵᱚ ᱟᱹᱫᱤᱵᱟᱹᱥᱤ ᱠᱚ ᱡᱮ ᱛᱤ ᱛᱤ ᱵᱚᱱ ᱥᱟᱯᱟᱵ ᱟᱠᱟᱱᱟ, ᱡᱚᱛᱚ ᱦᱚᱲ ᱢᱤᱫ ᱛᱤ ᱛᱮ ᱥᱟᱯᱟᱵ ᱠᱟᱛᱮ, ᱡᱚᱛᱚ ᱦᱚᱲ ᱢᱤᱫ ᱯᱟᱱᱛᱮ ᱠᱟᱛᱮ ᱱᱚᱜᱼᱚᱭ ᱱᱚᱣᱟ ᱫᱟᱨᱮ ᱵᱚᱱ ᱨᱩᱠᱷᱤᱭᱟᱹᱭᱮᱫ ᱠᱟᱱᱟ᱾ ᱛᱟᱦᱚᱞᱮ ᱪᱤᱠᱟᱹᱜ ᱠᱟᱱᱟ ᱡᱮ ᱵᱤᱨ ᱵᱩᱨᱩ ᱫᱟᱨᱮ ᱱᱟᱹᱲᱤ ᱵᱚᱱ ᱨᱩᱠᱷᱤᱭᱟᱹᱭᱮᱫᱟ, ᱚᱱᱟ ᱥᱟᱶ ᱥᱟᱶᱛᱮ ᱟᱵᱚ ᱟᱹᱫᱤᱵᱟᱹᱥᱤ ᱠᱚᱦᱚᱸ ᱵᱚᱱ ᱨᱩᱠᱷᱤᱭᱟᱹᱜ ᱠᱟᱱᱟ᱾ ᱪᱮᱫ ᱞᱮᱠᱟ ᱠᱟᱛᱮ ᱵᱚᱱ ᱨᱩᱠᱷᱤᱭᱟᱹᱜᱼᱟ? ᱟᱵᱚᱱᱟᱜ ᱡᱩᱜᱩᱫ ᱛᱚᱸᱜᱮ ᱫᱚᱦᱚᱭ ᱦᱩᱭᱩᱜ ᱛᱟᱵᱚᱱᱟ᱾ ᱱᱚᱜᱼᱚᱭ ᱡᱮᱢᱚᱱ ᱱᱚᱣᱟ ᱯᱚᱛᱟᱠᱟ ᱨᱮᱯᱮ ᱧᱮᱞᱮᱫ ᱛᱟᱵᱚᱱᱟ, ᱛᱤ ᱛᱤ ᱡᱚᱛᱚ ᱦᱚᱲ ᱠᱚ ᱥᱟᱯᱟᱵ ᱟᱠᱟᱱᱟ᱾ ᱱᱚᱝᱠᱟ ᱠᱤᱱᱛᱩ ᱡᱚᱛᱚ ᱦᱚᱲ ᱜᱮ ᱥᱟᱯᱟᱵᱚᱜ ᱞᱟᱹᱜᱤᱫᱚᱜ ᱦᱩᱭᱩᱜ ᱛᱟᱵᱚᱱᱟ᱾ ᱱᱤᱭᱟᱹ ᱜᱮ ᱠᱟᱱᱟ ᱚᱨᱛᱷᱚ ᱫᱚ᱾ ᱟᱨ ᱡᱟᱦᱟᱸ ᱦᱟᱹᱨᱭᱟᱹᱲ ᱮᱵᱚᱝ ᱞᱟᱛᱟᱨ ᱨᱮ ᱥᱟᱥᱟᱝ ᱫᱟᱜ ᱞᱟᱛᱟᱨ ᱨᱮ ᱦᱟᱹᱨᱭᱟᱹᱲ ᱦᱩᱭᱮᱱᱟ ᱪᱮᱫᱟᱜ? ᱱᱚᱣᱟ ᱦᱚᱸ ᱠᱩᱠᱞᱤ ᱨᱟᱠᱟᱵ ᱫᱟᱲᱮᱭᱟᱜᱼᱟ᱾ ᱟᱫᱚ ᱱᱚᱣᱟ ᱫᱚ ᱦᱩᱭᱩᱜ ᱠᱟᱱᱟ, ᱟᱵᱚᱱᱟᱜ ᱥᱟᱶᱛᱟ ᱥᱮ ᱥᱚᱢᱟᱡᱽ ᱨᱮ ᱦᱟᱹᱨᱭᱟᱹᱲ ᱡᱤᱱᱤᱥ ᱪᱮᱛᱟᱱ ᱨᱮᱜᱮ ᱵᱟᱹᱲᱛᱤ, ᱡᱮᱢᱚᱱ ᱜᱤᱨᱟᱹ ᱦᱟᱹᱨᱭᱟᱹᱲ, ᱥᱟᱥᱟᱝ ᱫᱟᱜ ᱛᱟᱦᱮᱱᱟ, ᱥᱮ ᱥᱟᱥᱟᱝ ᱫᱟᱜ ᱨᱚᱝ ᱠᱤᱱᱛᱩ ᱟᱵᱚᱱᱟᱜ ᱟᱹᱰᱤ ᱜᱟᱱ ᱥᱟᱹᱜᱩᱱ ᱠᱟᱹᱢᱤ ᱠᱟᱹᱢᱤᱭᱟ᱾ ᱚᱱᱟ ᱦᱚᱛᱮᱡ ᱛᱮ ᱥᱟᱥᱟᱝ ᱫᱟᱜ ᱨᱮᱱᱟᱜ ᱥᱚᱝᱠᱷᱟ ᱫᱚ ᱥᱮ ᱯᱚᱨᱤᱢᱟᱱ ᱛᱮᱫ ᱫᱚ ᱧᱮᱞ ᱛᱟᱵᱚᱱ ᱯᱮ, ᱪᱮᱛᱟᱱ ᱨᱮ ᱮᱢ ᱦᱮᱱᱟᱜᱼᱟ, ᱵᱟᱹᱲᱛᱤ ᱧᱚᱜ ᱮᱢ ᱦᱮᱱᱟᱜᱼᱟ᱾ ᱡᱮᱦᱮᱛᱩ ᱟᱵᱚ ᱥᱟᱶᱛᱟ ᱨᱮᱱᱟᱜ, ᱥᱚᱢᱟᱡᱽ ᱨᱮᱱᱟᱜ ᱢᱤᱫᱴᱟᱝ ᱟᱦᱞᱟ ᱱᱚᱣᱟ ᱯᱚᱛᱟᱠᱟ ᱢᱟᱫᱽᱫᱷᱚᱢ ᱨᱮᱵᱚᱱ ᱥᱟᱵ ᱨᱟᱠᱟᱵ ᱮᱫᱟ᱾ ᱟᱨ ᱞᱟᱛᱟᱨ ᱨᱮ ᱡᱟᱦᱟᱸ ᱦᱟᱹᱨᱭᱟᱹᱲ ᱧᱮᱞ ᱧᱟᱢᱚᱜ ᱠᱟᱱᱟ, ᱱᱚᱣᱟ ᱫᱚ ᱦᱩᱭᱩᱜ ᱠᱟᱱᱟ ᱟᱵᱚᱨᱮᱱ ᱱᱩᱠᱩ ᱡᱟᱦᱟᱸᱭ ᱵᱟᱹᱵᱩ ᱛᱮᱠᱚ, ᱡᱟᱦᱟᱸᱭ ᱩᱴᱛᱤ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱡᱩᱫᱤ ᱟᱵᱚ ᱥᱩᱨ ᱨᱮ ᱵᱟᱝ ᱵᱚᱱ ᱧᱟᱢ ᱠᱚᱣᱟ, ᱮᱸᱰᱮᱠᱷᱟᱱ ᱠᱤᱱᱛᱩ ᱟᱵᱚ ᱫᱚ ᱟᱨ ᱛᱤᱱᱟᱹᱜ ᱫᱤᱱ ᱵᱚᱱ ᱞᱟᱹᱲᱦᱟᱹᱭᱟ? ᱚᱱᱟ ᱦᱚᱛᱮᱡ ᱛᱮ ᱩᱱᱠᱩᱣᱟᱜ ᱥᱟᱦᱟᱥ, ᱩᱱᱠᱩᱣᱟᱜ ᱞᱟᱹᱲᱦᱟᱹᱭ ᱨᱮᱱᱟᱜ ᱡᱟᱦᱟᱸ ᱡᱚᱥ, ᱱᱚᱣᱟ ᱠᱚ ᱟᱛᱮᱫ ᱜᱮ ᱦᱟᱹᱨᱭᱟᱹᱲ ᱨᱚᱝ ᱫᱚ ᱮᱢ ᱢᱮᱱᱟᱜ ᱟᱠᱟᱫᱟ᱾ ᱟᱨ ᱧᱩᱛᱩᱢ ᱱᱤᱭᱮ ᱛᱮᱫᱚ ᱛᱮᱦᱮᱧ ᱨᱮᱜᱮᱧ ᱞᱟᱹᱭ ᱠᱮᱫ ᱠᱟᱱᱟ, ᱧᱩᱛᱩᱢ ᱫᱚ, ᱱᱚᱣᱟ ᱧᱩᱛᱩᱢ ᱫᱚ ᱦᱚᱭᱛᱳ ᱟᱵᱚ ᱦᱟᱱᱛᱮ ᱱᱟᱛᱮ ᱠᱷᱚᱱᱟᱜ ᱠᱚᱢᱮᱱᱴ ᱦᱤᱡᱩᱜ ᱠᱟᱱᱟ, ᱡᱩᱫᱤ ᱯᱚᱨᱮᱛᱮ ᱪᱮᱧᱡᱽ ᱨᱮᱱᱟᱜ ᱢᱚᱱᱮ ᱦᱩᱭᱩᱜ ᱠᱷᱟᱱ ᱟᱨᱚ ᱱᱤᱝᱠᱟᱹ ᱫᱩᱲᱩᱵ ᱫᱩᱯᱲᱩᱵ ᱠᱟᱛᱮ ᱜᱮ ᱱᱟᱦᱟᱜ ᱪᱮᱧᱡᱚᱜ ᱨᱮᱱᱟᱜ ᱢᱤᱫᱴᱟᱝ ᱥᱚᱢᱵᱷᱟᱵᱚᱱᱟ ᱢᱮᱱᱟᱜ ᱟᱠᱟᱫᱟ᱾ ᱱᱚᱣᱟ ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ᱾ ᱠᱟᱨᱚᱱ ᱠᱟᱹᱴᱤᱡ ᱟᱹᱵᱤᱱ, ᱠᱟᱨᱚᱱ ᱠᱟᱹᱴᱤᱡ ᱠᱩᱞᱤ ᱵᱤᱱᱟᱹ, ᱛᱚ ᱟᱹᱵᱤᱱ 20 ᱵᱚᱪᱷᱚᱨ ᱵᱤᱱ ᱧᱮᱞ ᱮᱫᱟ᱾ ᱱᱤᱛᱚᱜ ᱡᱟᱦᱟᱸ ᱤᱧᱟᱹᱜ ᱛᱤᱨᱮ ᱧᱮᱞᱚᱜ ᱠᱟᱱ ᱟᱡᱚᱫᱤᱭᱟᱹ ᱵᱩᱨᱩ ᱵᱟᱧᱪᱟᱣ ᱞᱟᱹᱲᱦᱟᱹᱭ ᱨᱮᱱᱟᱜ ᱱᱚᱣᱟ ᱜᱮ ᱢᱟᱹᱱᱟᱱ ᱟᱵᱚᱣᱟᱜ ᱯᱚᱛᱟᱠᱟ ᱛᱟᱵᱚᱱ᱾ ᱪᱮᱫ ᱦᱚᱛᱮᱡ ᱛᱮ ᱞᱟᱹᱲᱦᱟᱹᱭ? ᱱᱚᱣᱟ ᱨᱮᱱᱟᱜ ᱥᱟᱸᱫᱮᱥ ᱫᱚ ᱫᱤᱥᱚᱢ ᱦᱚᱲ ᱴᱷᱮᱱ ᱪᱟᱞᱟᱣ ᱟᱠᱟᱱᱟ᱾ ᱥᱩᱫᱷᱩ ᱢᱟᱛᱨᱚ ᱴᱷᱩᱲᱜᱟᱹ, ᱵᱟᱸᱫᱚ ᱥᱮ ᱠᱟᱱᱴᱷᱟᱲ ᱫᱟᱜ ᱨᱮᱱᱟᱜ ᱞᱟᱹᱲᱦᱟᱹᱭ ᱫᱚ ᱵᱟᱝ, ᱟᱵᱚ ᱱᱚᱣᱟ ᱵᱩᱨᱩ ᱪᱮᱛᱟᱱ ᱨᱮᱜᱮ ᱢᱮᱱᱟᱜ ᱛᱟᱵᱚᱱᱟ ᱥᱩᱛᱟᱹᱱ ᱴᱟᱺᱰᱤ ᱞᱚ ᱵᱤᱨ ᱵᱟᱭᱥᱤ, ᱥᱟᱶᱛᱮ ᱟᱵᱚ ᱡᱮ ᱵᱤᱨ ᱵᱩᱨᱩ ᱥᱮ ᱫᱟᱨᱮ ᱱᱟᱹᱲᱤ ᱥᱟᱶ ᱟᱵᱚᱣᱟᱜ ᱡᱟᱦᱟᱸ ᱥᱟᱹᱜᱟᱹᱭ ᱢᱮᱱᱟᱜ ᱛᱟᱵᱚᱱᱟ, ᱚᱱᱟ ᱥᱟᱹᱜᱟᱹᱭ ᱞᱮᱠᱟᱛᱮ ᱟᱡᱚᱫᱤᱭᱟᱹ ᱵᱩᱨᱩ ᱥᱟᱶᱛᱮ ᱯᱩᱨᱩᱞᱤᱭᱟᱹ ᱡᱮᱞᱟ ᱥᱟᱶᱛᱮ ᱜᱚᱴᱟ ᱯᱚᱪᱷᱤᱢ ᱵᱟᱝᱞᱟ ᱨᱮᱱ ᱥᱟᱱᱛᱟᱲ ᱵᱚᱭᱦᱟ ᱠᱚ ᱥᱮ ᱟᱹᱫᱤᱵᱟᱹᱥᱤ ᱠᱚ ᱱᱚᱣᱟ ᱵᱩᱨᱩ ᱞᱟᱹᱲᱦᱟᱹᱭ ᱞᱟᱹᱜᱤᱫ ᱠᱚ ᱛᱤᱸᱜᱩ ᱟᱠᱟᱱᱟ ᱥᱮ ᱟᱞᱮ ᱠᱚ ᱜᱚᱲᱚᱣᱟᱞᱮ ᱠᱟᱱᱟ, ᱱᱚᱣᱟ ᱵᱟᱠᱷᱨᱟ ᱟᱯᱮ ᱴᱷᱮᱱ ᱛᱤᱦᱤᱧ ᱟᱡᱚᱫᱤᱭᱟᱹ ᱵᱩᱨᱩ ᱵᱟᱧᱪᱟᱣ ᱥᱮ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚᱣᱟᱜ ᱡᱟᱦᱟᱸ ᱯᱚᱛᱟᱠᱟ, ᱚᱱᱟ ᱯᱚᱛᱟᱠᱟ ᱩᱫᱵᱳᱫᱚᱱ ᱞᱟᱹᱜᱤᱫ ᱤᱧ ᱦᱚᱦᱚᱣᱟᱭ ᱠᱟᱱᱟ ᱟᱡᱚᱫᱤᱭᱟᱹ ᱨᱮᱱ ᱜᱷᱟᱴ ᱯᱟᱨᱜᱟᱱᱟ ᱥᱟᱢᱥᱩᱱᱫᱚᱨ ᱢᱟᱱᱰᱤ, ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱱ ᱠᱚᱱᱵᱷᱮᱱᱟᱨ ᱥᱩᱯᱮᱱ ᱦᱮᱢᱵᱨᱚᱢ, ᱮᱵᱚᱝ ᱱᱚᱣᱟ ᱞᱟᱹᱲᱦᱟᱹᱭ ᱡᱟᱦᱟᱸᱭ ᱮᱠᱫᱚᱢ ᱥᱟᱢᱱᱟ ᱠᱷᱚᱱᱮ ᱞᱟᱹᱲᱦᱟᱹᱭ ᱠᱟᱱᱟ, ᱥᱩᱨ ᱠᱷᱚᱱᱮ ᱞᱟᱹᱲᱦᱟᱹᱭ ᱠᱟᱱᱟ, ᱩᱱᱤ ᱵᱟᱝᱠᱷᱟᱱ ᱱᱚᱣᱟ ᱯᱨᱚᱠᱨᱤᱛᱤ ᱵᱟᱧᱪᱟᱣ ᱢᱚᱧᱪᱚ ᱮᱠᱫᱚᱢ ᱚᱪᱚᱞ ᱜᱚᱫᱚᱜᱼᱟ᱾ ᱩᱱᱤ ᱫᱚ ᱦᱩᱭᱩᱜ ᱠᱟᱱᱟ ᱢᱟᱱᱚᱣᱟᱱ ᱱᱚᱠᱩᱞ ᱫᱟ᱾ ᱟᱨ ᱚᱱᱟ ᱥᱟᱶᱛᱮᱭ ᱛᱟᱦᱮᱱ ᱠᱟᱱᱟ ᱱᱚᱣᱟ ᱨᱟᱸᱜᱟ ᱟᱹᱛᱩ ᱨᱮᱱ ᱜᱮ ᱢᱟᱹᱡᱷᱤ ᱵᱟᱵᱟ᱾ ᱫᱮᱞᱟ, ᱥᱟᱱᱟᱢ ᱠᱚᱴᱷᱮᱱ ᱜᱮ ᱱᱮᱦᱚᱨ, ᱟᱵᱚᱣᱟᱜ ᱱᱚᱣᱟ ᱢᱟᱹᱱᱟᱱ ᱯᱚᱛᱟᱠᱟ ᱫᱤᱥᱚᱢ ᱦᱚᱲ ᱥᱟᱢᱟᱝ ᱴᱷᱮᱱ ᱥᱟᱨ ᱥᱟᱫᱽᱞᱮ ᱛᱟᱵᱚᱱ ᱯᱮ᱾ ᱟᱨ ᱤᱧ ᱥᱚᱧᱪᱟᱞᱚᱠ ᱦᱤᱥᱟᱹᱵ ᱛᱮ ᱱᱚᱣᱟ ᱟᱯᱮᱭᱟᱜ ᱛᱤᱨᱤᱧ ᱪᱟᱞᱮᱜᱼᱟ᱾ ᱱᱮ ᱢᱟᱹᱡᱷᱤ ᱵᱟ, ᱥᱮ ᱢᱟ ᱜᱷᱟᱴ ᱯᱟᱨᱜᱟᱱᱟ᱾ ᱱᱚᱣᱟ ᱨᱮᱧ ᱞᱟᱹᱭ ᱫᱚᱦᱚ ᱠᱟᱜᱼᱟ, ᱵᱩᱨᱩ ᱪᱮᱛᱟᱱ ᱨᱮᱱᱟᱜ ᱯᱩᱨᱟᱹ ᱢᱟᱱ ᱥᱚᱢᱢᱟᱱ ᱥᱟᱱᱟᱢ ᱠᱤᱪᱷᱩ ᱜᱮ, ᱟᱵᱚᱣᱟᱜ ᱵᱤᱨ ᱵᱩᱨᱩ ᱫᱟᱨᱮ ᱱᱟᱹᱲᱤ ᱥᱟᱹᱨᱤ ᱥᱟᱨᱡᱚᱢ ᱫᱟᱨᱮ ᱡᱟᱦᱟᱸ ᱞᱮᱠᱟ ᱥᱚᱡᱷᱮ ᱠᱟᱛᱮ ᱛᱤᱸᱜᱩ ᱛᱟᱦᱮᱱᱟ, ᱚᱱᱠᱟ ᱜᱮ ᱡᱟᱭᱡᱩᱜᱽ ᱱᱚᱣᱟ ᱵᱚᱱ ᱡᱤᱭᱟᱹᱲ ᱫᱚᱦᱚᱭᱟ, ᱱᱚᱝᱠᱟ ᱪᱮᱛᱟᱱ ᱨᱮᱜᱮ ᱵᱚᱱ ᱩᱰᱟᱹᱣ ᱫᱚᱦᱚᱭᱟ᱾ ᱛᱤ ᱨᱮᱦᱚᱸ ᱱᱚᱣᱟ ᱨᱮᱱᱟᱜ ᱢᱟᱹᱱ ᱟᱞᱚᱵᱚᱱ ᱠᱷᱟᱴᱚ ᱦᱚᱪᱚᱣᱟᱜ ᱢᱟ, ᱥᱮ ᱱᱚᱣᱟ ᱛᱤ ᱨᱮᱦᱚᱸ ᱮᱢᱚᱱ ᱠᱳᱱᱳ ᱰᱟᱝ ᱨᱮ ᱥᱮ ᱤᱭᱟᱹ ᱨᱮ ᱟᱞᱚᱵᱚᱱ ᱞᱟᱜᱟᱣ ᱢᱟ, ᱡᱟᱦᱟᱸ ᱫᱚ ᱯᱷᱮᱰ ᱨᱮ ᱛᱟᱦᱮᱱᱟ, ᱵᱟ ᱡᱟᱦᱟᱸ ᱢᱟᱱ ᱛᱟᱦᱟᱸ ᱡᱮᱢᱚᱱ ᱵᱷᱩᱞ ᱠᱚᱨᱮ ᱵᱩᱡᱩᱨ ᱠᱟᱛᱮ ᱟᱞᱚ ᱛᱟᱦᱮᱱ ᱢᱟ᱾ ᱟᱵᱚᱣᱟᱜ ᱡᱮᱢᱚᱱ ᱫᱤᱥᱚᱢ ᱨᱮᱱᱟᱜ ᱯᱚᱛᱟᱠᱟ ᱡᱟᱦᱟᱸ ᱞᱮᱠᱟ ᱵᱚᱱ ᱥᱚᱢᱢᱟᱱᱟᱜᱼᱟ, ᱟᱵᱚ ᱟᱡᱚᱫᱤᱭᱟᱹ ᱵᱩᱨᱩ ᱨᱮᱱᱟᱜ ᱡᱟᱦᱟᱸ ᱯᱚᱛᱟᱠᱟ ᱵᱚᱱ ᱩᱰᱷᱟᱹᱣ ᱠᱮᱜᱼᱟ, ᱟᱡᱚᱫᱤᱭᱟᱹ ᱯᱨᱚᱠᱨᱤᱛᱤ ᱵᱟᱪᱷᱟᱣ ᱟᱹᱫᱤᱵᱟᱹᱥᱤ ᱵᱟᱪᱷᱟᱣ ᱢᱚᱧᱪᱚᱣᱟᱜ ᱯᱚᱛᱟᱠᱟ ᱱᱚᱝᱠᱟ ᱢᱟᱹᱱ ᱥᱟᱞᱟᱜ ᱥᱚᱵ ᱫᱤᱱ ᱜᱮ ᱪᱮᱛᱟᱱ ᱨᱮ ᱩᱰᱷᱟᱹᱜ ᱢᱟ᱾ ᱱᱚᱣᱟ ᱥᱟᱱᱟᱢ ᱠᱚᱴᱷᱮᱱ ᱜᱮ ᱤᱧ ᱥᱚᱧᱪᱟᱞᱚᱠ ᱦᱤᱥᱟᱹᱵ ᱛᱮ ᱱᱮᱦᱚᱨᱤᱧ ᱫᱚᱦᱚᱭᱮᱫᱼᱟ᱾ 25 ᱥᱮᱯᱴᱮᱢᱵᱚᱨ 2021 ᱢᱟᱹᱦᱤᱛ ᱧᱩᱦᱩᱢ ᱢᱟᱦᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱫᱩᱨᱜᱟᱯᱩᱨ ᱯᱚᱞᱟᱥᱰᱤᱦᱟ ᱯᱚᱱᱰᱤᱛ ᱨᱚᱜᱷᱩᱱᱟᱛᱷ ᱢᱩᱨᱢᱩ ᱰᱟᱹᱦᱤ ᱡᱟᱯᱟᱜ ᱨᱮ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱯᱟᱦᱴᱟ ᱠᱷᱚᱱ ᱫᱩᱨᱜᱟᱯᱩᱨ ᱢᱚᱦᱚᱠᱩᱢᱟ ᱢᱟᱹᱡᱷᱤ ᱢᱟᱯᱟᱡᱤ ᱢᱟᱱᱰᱣᱟ ᱛᱮᱭᱟᱨ ᱦᱩᱭ ᱥᱟᱹᱛ ᱮᱱᱟ᱾ ᱥᱮᱨᱣᱟᱣᱟᱱ ᱟᱹᱨᱤ ᱞᱮᱠᱟᱛᱮ ᱮᱭᱟᱭ ᱜᱚᱴᱟᱝ ᱢᱟᱯᱟᱡᱤ ᱠᱚ ᱟᱛᱮ ᱛᱮᱭᱟᱨ ᱮᱱᱟ ᱫᱩᱨᱜᱟᱯᱩᱨ ᱢᱚᱦᱚᱠᱩᱢᱟ ᱢᱟᱹᱡᱷᱤ ᱢᱟᱯᱟᱡᱤ ᱢᱟᱱᱰᱣᱟ᱾ ᱢᱚᱦᱚᱠᱩᱢᱟ ᱢᱟᱱᱰᱣᱟ ᱢᱟᱹᱡᱷᱤ ᱢᱟᱯᱟᱡᱤ ᱞᱮᱠᱟᱛᱮ ᱡᱟᱦᱟᱸᱭ ᱠᱚᱠᱚ ᱛᱮᱭᱟᱨ ᱮᱱ, ᱩᱱᱠᱩ ᱫᱚᱠᱚ ᱦᱩᱭᱩᱜ ᱠᱟᱱᱟ ᱢᱚᱦᱚᱠᱩᱢᱟ ᱢᱟᱱᱰᱣᱟ ᱢᱟᱹᱡᱷᱤ ᱵᱟᱵᱟ ᱢᱟᱱᱚᱛᱟᱱ ᱨᱚᱵᱤᱱᱥᱮᱱ ᱴᱩᱰᱩ ᱫᱩᱨᱜᱟᱯᱩᱨ, ᱢᱚᱦᱚᱠᱩᱢᱟ ᱢᱟᱱᱰᱣᱟ ᱡᱚᱜᱽ ᱢᱟᱹᱡᱷᱤ ᱵᱟᱵᱟ ᱢᱟᱱᱚᱛᱟᱱ ᱵᱚᱱᱫᱷᱩᱞᱟᱞ ᱵᱮᱥᱨᱟ ᱫᱩᱨᱜᱟᱯᱩᱨ 3, ᱢᱚᱦᱚᱠᱩᱢᱟ ᱢᱟᱱᱰᱣᱟ ᱯᱟᱨᱟᱱᱤᱠ ᱵᱟᱵᱟ ᱢᱟᱱᱚᱛᱟᱱ ᱥᱩᱠᱩ ᱦᱟᱸᱥᱫᱟ ᱚᱱᱰᱟᱞ, ᱢᱚᱦᱚᱠᱩᱢᱟ ᱢᱟᱱᱰᱣᱟ ᱡᱚᱜᱽ ᱯᱟᱨᱟᱱᱤᱠ ᱵᱟᱵᱟ ᱢᱟᱱᱚᱛᱟᱱ ᱨᱟᱠᱷᱟᱞ ᱴᱩᱰᱩ ᱠᱟᱠᱥᱟ, ᱢᱚᱦᱚᱠᱩᱢᱟ ᱢᱟᱱᱰᱣᱟ ᱱᱟᱭᱠᱮ ᱵᱟᱵᱟ ᱢᱟᱱᱚᱛᱟᱱ ᱞᱚᱠᱠᱷᱚᱱ ᱦᱮᱢᱵᱨᱚᱢ ᱫᱩᱨᱜᱟᱯᱩᱨ 4, ᱢᱚᱦᱚᱠᱩᱢᱟ ᱢᱟᱱᱰᱣᱟ ᱜᱚᱰᱮᱛ ᱵᱟᱵᱟ ᱢᱟᱱᱚᱛᱟᱱ ᱵᱤᱥᱥᱚᱱᱟᱛᱷ ᱦᱮᱢᱵᱨᱚᱢ ᱫᱩᱨᱜᱟᱯᱩᱨ 4, ᱢᱚᱦᱚᱠᱩᱢᱟ ᱢᱟᱱᱰᱣᱟ ᱠᱩᱰᱟᱹᱢ ᱱᱟᱭᱠᱮ ᱵᱟᱵᱟ ᱢᱟᱱᱚᱛᱟᱱ ᱜᱳᱨᱟᱪᱟᱸᱫᱽ ᱢᱩᱨᱢᱩ ᱫᱩᱨᱜᱟᱯᱩᱨ 4᱾ ᱥᱮᱴᱮᱨ ᱠᱚ ᱛᱟᱦᱮᱸ ᱠᱟᱱᱟ ᱠᱟᱠᱥᱟ ᱛᱷᱟᱱᱟ, ᱫᱩᱨᱜᱟᱯᱩᱨ ᱛᱷᱟᱱᱟ, ᱚᱱᱰᱟᱞ ᱛᱷᱟᱱᱟ, ᱦᱤᱨᱟᱯᱩᱨ ᱛᱷᱟᱱᱟ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ ᱠᱚ ᱥᱟᱶᱛᱮ ᱜᱟᱹᱠᱷᱩᱲᱟᱱ ᱥᱟᱶᱛᱟ ᱫᱚᱨᱚᱫᱤᱭᱟᱹ ᱥᱩᱥᱟᱹᱨᱤᱭᱟᱹ ᱮᱢᱟᱱ ᱠᱚ᱾ ᱫᱩᱨᱜᱟᱯᱩᱨ ᱠᱷᱚᱱ ᱥᱟᱹᱜᱩᱱ ᱠᱷᱚᱵᱚᱨᱤᱭᱟᱹ ᱨᱟᱢᱞᱟᱞ ᱴᱩᱰᱩ᱾ ᱛᱮᱦᱮᱧ ᱫᱚ ᱛᱟᱹᱨᱤᱠᱷ ᱫᱚ ᱦᱩᱭᱩᱜ ᱠᱟᱱᱟ, ᱛᱮᱦᱮᱧ ᱫᱚ ᱦᱩᱭᱩᱜ ᱠᱟᱱᱟ 25 ᱛᱟᱹᱨᱤᱠᱷ, 25/9/2021, ᱛᱚ ᱥᱮᱯᱴᱮᱢᱵᱚᱨ᱾ ᱛᱚ ᱛᱮᱦᱮᱧ ᱫᱚ ᱟᱞᱮ ᱫᱚ ᱱᱚᱜᱼᱚᱭ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱢᱚᱭᱫᱟᱱ ᱥᱩᱨ ᱨᱮᱜᱮ ᱞᱮ ᱛᱮᱦᱮᱧ ᱫᱚᱞᱮ ᱱᱚᱰᱮ ᱫᱚᱞᱮ ᱜᱚᱴᱟ ᱠᱮᱜᱼᱟ᱾ ᱛᱚ ᱱᱚᱣᱟ ᱜᱚᱴᱟ ᱨᱮ, ᱢᱟᱱᱮ ᱢᱤᱴᱤᱝ ᱨᱮ ᱟᱹᱞᱤᱧ ᱦᱚᱸᱞᱤᱧ ᱥᱮᱞᱮᱫ ᱞᱮᱱᱟ᱾ ᱟᱹᱞᱤᱧ ᱫᱚ ᱵᱤᱡᱩᱯᱟᱲᱟ ᱫᱩᱨᱜᱟᱯᱩᱨ ᱠᱷᱚᱱ ᱞᱤᱧ ᱦᱮᱡ ᱟᱠᱟᱱᱟ᱾ ᱛᱚ ᱢᱚᱴᱟᱢᱩᱴᱤ ᱱᱚᱣᱟ ᱨᱮ ᱟᱹᱞᱤᱧ ᱡᱟ ᱞᱤᱧ ᱵᱩᱡᱷᱟᱹᱣ ᱠᱮᱫᱟ ᱡᱮ ᱦᱟᱯᱲᱟᱢ ᱠᱚ ᱡᱮᱴᱟ ᱠᱚ ᱛᱚᱞ ᱦᱚᱴᱚ ᱟᱠᱟᱫ ᱛᱟᱦᱮᱸᱫ ᱥᱮᱠᱚ ᱵᱮᱱᱟᱣ ᱦᱚᱴᱚ ᱟᱠᱟᱫ, ᱚᱱᱟ ᱡᱤᱱᱤᱥ ᱜᱮ ᱟᱞᱮ ᱩᱨᱤᱡ ᱢᱟᱪᱷᱟ ᱥᱮ ᱵᱷᱟᱹᱜᱤ ᱢᱟᱪᱷᱟ ᱛᱮᱞᱮ ᱡᱟᱛᱮ ᱞᱮ ᱠᱚᱨᱟᱣ, ᱱᱚᱣᱟ ᱞᱮ ᱪᱮᱥᱴᱟᱭᱮᱫᱟ᱾ ᱟᱜᱟᱢᱤ ᱫᱤᱱ ᱨᱮ ᱥᱮ ᱢᱟᱲᱟᱝ ᱫᱤᱱ ᱨᱮ ᱟᱨᱦᱚᱸ ᱡᱮᱢᱚᱱ ᱵᱷᱟᱹᱜᱤ ᱞᱮᱠᱟ ᱛᱮᱞᱮ ᱟᱞᱮ ᱞᱮ ᱱᱚᱣᱟ ᱞᱮ ᱟᱨᱦᱚᱸ ᱞᱮ ᱠᱚᱨᱟᱣ ᱫᱟᱲᱮᱭᱟᱜ ᱥᱮᱞᱮ ᱠᱚᱨᱟᱣ ᱦᱚᱪᱚ ᱫᱟᱲᱮᱭᱟᱠᱚ ᱢᱟ, ᱟᱨᱦᱚᱸ ᱞᱮ ᱦᱚᱲ ᱱᱚᱣᱟ ᱞᱮ ᱨᱟᱹᱥᱠᱟᱹ ᱦᱚᱪᱚ ᱠᱚᱢᱟ, ᱱᱚᱣᱟ ᱪᱮᱫ ᱞᱮᱠᱟ ᱛᱮᱞᱮ ᱟᱹᱜᱩ ᱠᱚᱣᱟ, ᱪᱮᱫ ᱞᱮᱠᱟᱛᱮ ᱵᱟᱝᱟ, ᱱᱚᱣᱟ ᱜᱮ ᱟᱞᱮ ᱫᱚ ᱤᱧᱟᱹᱜ ᱢᱚᱱᱮ ᱨᱮ ᱱᱚᱣᱟ ᱜᱮ ᱟᱸᱥ ᱫᱚ ᱛᱟᱦᱮᱸᱭᱮᱱᱟ, ᱡᱟᱛᱮ ᱥᱟᱱᱟᱢ ᱦᱚᱲ ᱟᱞᱮᱭᱟᱜ ᱛᱮᱦᱮᱧ ᱱᱚᱣᱟ ᱠᱚ ᱠᱟᱛᱷᱟ ᱵᱟᱨᱛᱟ ᱠᱚ ᱟᱸᱡᱚᱢ ᱠᱟᱛᱮ ᱡᱟᱛᱮ ᱩᱱᱤ ᱠᱩᱥᱤ ᱨᱟᱹᱥᱠᱟᱹ ᱦᱚᱭᱛᱳ ᱛᱤᱱᱟᱹᱜ ᱞᱮ ᱵᱩᱡᱷᱟᱹᱣ ᱦᱚᱪᱚᱭᱮᱫ ᱠᱚᱣᱟ ᱥᱮ ᱵᱟᱝᱟ, ᱚᱱᱟ ᱠᱟᱛᱷᱟ ᱫᱚ ᱵᱟᱹᱧ ᱞᱟᱹᱭᱟ᱾ ᱡᱟᱛᱮ ᱢᱟᱹᱡᱷᱤ ᱜᱚᱰᱮᱛ ᱟᱨᱦᱚᱸ ᱡᱮᱱᱚ ᱱᱚᱝᱠᱟ ᱜᱮ ᱡᱚᱛᱚ ᱚᱲᱟᱜ ᱨᱮ, ᱡᱚᱛᱚ ᱟᱹᱛᱩ ᱟᱹᱛᱩ ᱜᱮ ᱡᱮᱱᱚ ᱥᱮ ᱟᱹᱛᱩ ᱟᱹᱛᱩ ᱴᱚᱞᱟ ᱴᱚᱞᱟ ᱱᱚᱝᱠᱟ ᱠᱚ ᱢᱟᱹᱡᱷᱤ ᱜᱚᱰᱮᱛ ᱨᱮᱭᱟᱜ ᱡᱮᱢᱚᱱ ᱟᱞᱮ ᱫᱚ ᱱᱚᱰᱮ ᱫᱚᱞᱮ ᱛᱮᱦᱮᱧ ᱫᱚᱞᱮ ᱜᱚᱴᱷᱚᱱ ᱠᱮᱜᱼᱟ ᱥᱟᱛ ᱡᱚᱱ ᱠᱟᱛᱮ, ᱢᱟᱱᱮ ᱢᱤᱫᱴᱟᱝ ᱢᱟᱹᱡᱷᱤ ᱨᱤᱱ ᱢᱟᱱᱮ ᱥᱟᱛ ᱡᱚᱱ ᱠᱚ ᱛᱟᱦᱮᱱ ᱛᱟᱭᱟ᱾ ᱛᱚ ᱡᱟᱭᱦᱳᱠ, ᱱᱚᱣᱟ ᱨᱮ ᱤᱧ ᱟᱹᱰᱤ ᱠᱩᱥᱤ ᱨᱟᱹᱥᱠᱟᱹᱧ ᱵᱩᱡᱷᱟᱹᱣ ᱠᱮᱫᱟ᱾ ᱟᱨ ᱥᱮᱴᱮᱨ ᱫᱚᱠᱚ ᱛᱟᱦᱮᱸ ᱠᱟᱱᱟ ᱟᱵᱚ ᱦᱤᱨᱟᱹᱯᱩᱨ ᱠᱷᱚᱱ, ᱦᱤᱨᱟᱹᱯᱩᱨ ᱛᱷᱟᱱᱟ ᱠᱷᱚᱱ, ᱚᱱᱰᱟᱞ ᱛᱷᱟᱱᱟ ᱠᱷᱚᱱ, ᱫᱩᱨᱜᱟᱹᱯᱩᱨ ᱠᱷᱚᱱ, ᱫᱩᱨᱜᱟᱹᱯᱩᱨ ᱛᱷᱟᱱᱟ, ᱠᱟᱸᱠᱥᱟ ᱛᱷᱟᱱᱟ, ᱟᱨ ᱱᱟᱛᱮ ᱠᱳᱠᱳᱵᱮᱱ ᱛᱷᱟᱱᱟ ᱨᱮᱦᱚᱸ ᱠᱤᱪᱷᱩ ᱠᱚ ᱦᱮᱡ ᱞᱮᱱᱟ᱾ ᱟᱨ ᱟᱵᱚ ᱱᱚᱣᱟ ᱨᱤᱱ ᱥᱚᱢᱟᱡᱽ ᱫᱚᱨᱚᱫᱤᱭᱟᱹ ᱥᱮ ᱵᱩᱫᱽᱫᱷᱤᱡᱤᱵᱤ ᱞᱮᱠᱟ ᱛᱮᱫᱚ ᱟᱵᱚᱨᱮᱱ ᱠᱤᱱ ᱛᱟᱦᱮᱸ ᱠᱟᱱ ᱛᱟᱵᱚᱱᱟ ᱢᱚᱛᱤᱞᱟᱞ ᱥᱚᱨᱮᱱ ᱵᱟᱹᱵᱩ ᱟᱨ ᱥᱚᱢ ᱥᱚᱨᱮᱱ ᱵᱟᱹᱵᱩ, ᱱᱩᱠᱤᱱ ᱠᱤᱱ ᱛᱟᱦᱮᱸ ᱠᱟᱱᱟ᱾ ᱟᱫᱚ ᱡᱟᱠ, ᱱᱩᱠᱤᱱᱟᱜ ᱩᱭᱦᱟᱹᱨ ᱵᱷᱟᱵᱽᱱᱟ ᱛᱮᱜᱮ ᱟᱞᱮ ᱦᱚᱸᱞᱮ ᱰᱟᱦᱟᱨᱟᱣ ᱠᱟᱱᱟ, ᱡᱟᱛᱮ ᱟᱨᱦᱚᱸ ᱡᱟᱛᱮ ᱱᱚᱝᱠᱟ ᱵᱷᱟᱹᱜᱤ ᱦᱩᱭᱩᱜ, ᱱᱚᱣᱟ ᱜᱮᱞᱮ ᱟᱹᱞᱤᱧ ᱞᱟᱹᱭᱟ᱾ ᱢᱟ ᱛᱚᱵᱮ ᱠᱷᱟᱱ ᱱᱤᱭᱟᱹ ᱢᱮᱱ ᱠᱟᱛᱮ ᱜᱮ ᱟᱹᱞᱤᱧ ᱫᱚ ᱡᱚᱦᱟᱨ᱾ ᱢᱟᱹᱡᱷᱤ ᱠᱚ ᱱᱤᱭᱮ ᱜᱟᱞᱢᱟᱨᱟᱣ ᱠᱟᱱᱟ᱾ ᱟᱨ ᱪᱮᱫ ᱯᱮ ᱛᱮᱭᱟᱨ ᱠᱮᱫᱟ ᱛᱮᱦᱮᱧ ᱫᱚ? ᱛᱮᱦᱮᱧ ᱫᱚ ᱱᱚᱰᱮ ᱞᱮ ᱛᱮᱭᱟᱨ ᱠᱮᱫᱟ ᱱᱤᱭᱟᱹ ᱜᱮ, ᱱᱚᱰᱮ ᱟᱞᱮ ᱞᱮ ᱟᱸᱡᱚᱢ ᱠᱟᱫᱟ ᱵᱤᱵᱷᱤᱱᱱᱚ ᱡᱟᱭᱜᱟ ᱨᱮ ᱵᱤᱵᱷᱤᱱᱱᱚ ᱱᱚᱝᱠᱟ ᱠᱚᱢᱤᱴᱤ ᱛᱮᱭᱟᱨ ᱟᱠᱟᱱᱟ, ᱢᱮᱱᱠᱷᱟᱱ ᱫᱩᱨᱜᱟᱹᱯᱩᱨ ᱢᱚᱦᱚᱠᱩᱢᱟ ᱨᱮᱫᱚ ᱵᱟᱝ ᱛᱮᱭᱟᱨ ᱟᱠᱟᱱᱟ᱾ ᱛᱚᱵᱮ ᱚᱱᱟ ᱫᱩᱨᱜᱟᱹᱯᱩᱨ ᱨᱮᱜᱮ, ᱱᱚᱣᱟ ᱫᱩᱨᱜᱟᱹᱯᱩᱨ ᱢᱚᱦᱚᱠᱩᱢᱟ ᱡᱟᱦᱟᱸ ᱢᱟᱹᱡᱷᱤ ᱢᱟᱯᱟᱡᱷᱤ ᱢᱟᱰᱣᱟ ᱡᱟᱛᱮ ᱛᱮᱭᱟᱨᱚᱜ, ᱵᱚᱱ ᱛᱮᱭᱟᱨ ᱫᱟᱲᱮᱭᱟᱜ, ᱚᱱᱟ ᱤᱫᱤ ᱠᱟᱛᱮ ᱜᱮ ᱱᱚᱰᱮ ᱫᱩᱯᱲᱩᱵ᱾ ᱱᱚᱣᱟ ᱫᱚ ᱯᱟᱹᱦᱤᱞ ᱠᱷᱚᱱ ᱜᱮ ᱱᱚᱣᱟ ᱞᱟᱹᱭ ᱛᱮᱯᱮ ᱪᱚᱨᱪᱟ ᱵᱟᱲᱟᱭᱮᱫ ᱛᱟᱦᱮᱸ ᱠᱟᱱ ᱜᱮᱭᱟ? ᱞᱟᱦᱟ ᱠᱷᱚᱱ ᱜᱮ ᱱᱚᱣᱟ ᱪᱚᱨᱪᱟ ᱫᱚ ᱪᱟᱞᱟᱜ ᱠᱟᱱ ᱛᱟᱦᱮᱱᱟ, ᱮᱵᱚᱝ ᱟᱞᱮᱭᱟᱜ ᱢᱚᱱᱮ ᱨᱮᱦᱚᱸ ᱛᱟᱦᱮᱸ ᱠᱟᱱ ᱜᱮᱭᱟ, ᱪᱤᱱᱛᱟᱹ ᱵᱷᱟᱵᱽᱱᱟ ᱦᱚᱸ, ᱠᱤᱱᱛᱩ ᱚᱱᱠᱟ ᱥᱩᱡᱳᱜᱽ ᱵᱟᱞᱮ ᱧᱟᱢ ᱠᱟᱫ ᱛᱟᱦᱮᱱᱟ ᱥᱮ ᱵᱟᱞᱮ ᱚᱱᱠᱟ ᱞᱮ ᱟᱹᱜᱩ ᱫᱟᱲᱮ ᱟᱠᱟᱫ ᱠᱚᱣᱟ, ᱵᱟᱞᱮ ᱢᱤᱫ ᱫᱟᱲᱮ ᱟᱠᱟᱫ ᱦᱚᱛᱮᱡ ᱛᱮ ᱱᱚᱣᱟ ᱫᱚ ᱤᱫᱤ ᱫᱚ ᱵᱟᱞᱮ ᱠᱚᱨᱟᱣ ᱠᱟᱫᱟ᱾ ᱟᱪᱪᱷᱟ, ᱛᱮᱦᱮᱧ ᱚᱠᱟ ᱠᱚᱨᱮᱱ ᱢᱟᱹᱡᱷᱤ ᱵᱟᱵᱟ ᱛᱟᱠᱚ ᱱᱚᱰᱮ ᱥᱮᱴᱮᱨ ᱠᱚ? ᱛᱟᱦᱮᱸ ᱞᱮᱱᱟ? ᱛᱮᱦᱮᱧ ᱱᱚᱣᱟ ᱨᱮ ᱢᱟᱹᱡᱷᱤ ᱵᱟᱵᱟ ᱛᱟᱠᱚ ᱥᱮᱴᱮᱨ ᱠᱚ ᱛᱟᱦᱮᱸ ᱠᱟᱱᱟ, ᱦᱤᱨᱟᱯᱩᱨ ᱛᱷᱟᱱᱟ, ᱚᱱᱰᱟᱞ ᱛᱷᱟᱱᱟ, ᱟᱠᱥᱟ ᱛᱷᱟᱱᱟ, ᱫᱩᱨᱜᱟᱯᱩᱨ᱾ ᱳᱰᱤᱥᱟ ᱯᱚᱱᱚᱛ ᱨᱮᱱᱟᱜ ᱟᱭᱢᱟ ᱴᱚᱴᱷᱟ ᱠᱚᱨᱮ ᱜᱮ ᱯᱮᱥᱟ ᱥᱮ ᱯᱚᱧᱪᱟᱭᱮᱛ ᱮᱠᱥᱴᱮᱱᱥᱚᱱ ᱴᱩ ᱥᱤᱰᱩᱞᱰ ᱮᱨᱤᱭᱟ ᱫᱷᱤᱨᱤ ᱵᱤᱫ ᱢᱟᱦᱟ ᱢᱟᱱᱟᱣ ᱵᱟᱛᱟᱣ ᱫᱚ ᱵᱚᱸᱜᱟ ᱵᱩᱨᱩ ᱮᱱᱮᱡ ᱥᱮᱨᱮᱧ ᱢᱮᱱᱮᱛ ᱯᱚᱨᱚᱵᱽ ᱞᱮᱠᱟ ᱠᱚ ᱢᱟᱱᱟᱣ ᱮᱫᱟ᱾ ᱚᱱᱠᱟ ᱜᱮ ᱦᱟᱞᱮ ᱦᱟᱞᱮ ᱜᱮ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱨᱟᱭᱜᱳᱵᱤᱱᱫᱯᱩᱨ ᱵᱞᱚᱠ ᱡᱟᱢᱥᱳᱞᱮ ᱟᱛᱩ ᱨᱮ ᱯᱮᱭᱟ ᱥᱤᱢ ᱱᱟᱭᱠᱮᱭ ᱵᱚᱸᱜᱟ ᱠᱮᱫ ᱠᱚᱣᱟ᱾ ᱯᱳᱲ, ᱟᱨᱟᱜ ᱟᱨ ᱦᱮᱲᱟ ᱥᱤᱢ ᱱᱟᱭᱠᱮ ᱵᱚᱸᱜᱟ ᱛᱟᱭᱚᱢ ᱥᱚᱲᱮ ᱠᱟᱛᱮᱫ ᱠᱚ ᱡᱚᱢ ᱠᱮᱫ ᱠᱚᱣᱟ᱾ ᱚᱱᱟ ᱟᱛᱩ ᱨᱮᱱᱟᱜ ᱯᱮᱥᱟ ᱠᱷᱩᱱᱴᱤ ᱵᱤᱫ ᱨᱮᱱᱟᱜ 4 ᱥᱮᱨᱢᱟ ᱯᱩᱨᱟᱹᱣ ᱟᱠᱟᱱᱟ᱾ ᱚᱱᱟ ᱫᱤᱥᱟᱹ ᱠᱟᱛᱮᱫ ᱜᱮ ᱵᱚᱸᱜᱟ ᱵᱩᱨᱩ, ᱡᱚᱢ ᱧᱩ, ᱮᱱᱮᱡ ᱥᱮᱨᱮᱧ ᱥᱟᱹᱛ ᱥᱟᱯᱲᱟᱣ ᱞᱮᱱᱟ᱾ ᱟᱨᱦᱚᱸ ᱵᱟᱰᱟᱭ ᱟᱠᱟᱱᱟ, ᱡᱟᱣ ᱥᱮᱨᱢᱟ ᱜᱮ ᱱᱚᱝᱠᱟ ᱯᱮᱥᱟ ᱠᱷᱩᱱᱴᱤ ᱵᱤᱫ ᱨᱮᱱᱟᱜ ᱥᱮᱨᱢᱟ ᱯᱩᱨᱟᱹᱣ ᱢᱟᱦᱟ ᱢᱟᱱᱟᱣ ᱵᱟᱛᱟᱣ ᱦᱩᱭᱩᱜᱼᱟ᱾ ᱢᱚᱭᱩᱨᱵᱷᱚᱸᱡᱽ ᱡᱮᱞᱟ ᱨᱮᱱᱟᱜ ᱨᱟᱭᱜᱳᱵᱤᱱᱫᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱨᱳᱜᱽ ᱟᱡᱟᱨ ᱡᱟ ᱦᱩᱭᱩᱜᱼᱟ, ᱡᱚᱜ ᱜᱤᱰᱤ ᱠᱷᱟᱱ ᱥᱮ ᱴᱷᱮᱞᱟᱣ ᱜᱤᱰᱤ ᱠᱟᱜ᱾ ᱟᱯᱮ ᱛᱚ ᱵᱟᱠᱷᱟᱱ ᱫᱚᱦᱚ ᱞᱮᱫᱟ ᱥᱮ ᱟᱞᱮ ᱢᱟᱱᱮ ᱜᱚᱡ ᱞᱮᱠᱷᱟᱱ ᱫᱚᱦᱚ ᱠᱟᱜᱼᱟ᱾ ᱟᱯᱮ ᱪᱮᱛᱟᱱ ᱨᱮ ᱟᱞᱮ ᱫᱚ ᱦᱮᱱᱟᱜ ᱞᱮᱭᱟ᱾ ᱮᱴᱟᱜ ᱥᱮᱱ ᱵᱤᱪᱠᱤᱨ ᱠᱟᱜ ᱟᱢᱟᱜ ᱛᱤ ᱥᱮᱱ ᱜᱮ ᱥᱟᱵ ᱵᱟᱝ ᱦᱩᱭᱩᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱵᱟᱝ, ᱢᱟ ᱚᱱᱛᱮ ᱨᱮ ᱥᱟᱵ ᱯᱮ᱾ ᱟᱯᱮ ᱥᱮᱱᱟᱜ᱾ ᱯᱩᱨᱟᱹ ᱥᱟᱵ ᱩᱨᱤᱡ ᱢᱚᱪᱟ᱾ ᱨᱩᱭ ᱫᱚ ᱨᱩᱭ ᱯᱮ᱾ ᱟᱨ ᱨᱩᱭ ᱯᱮ, ᱨᱩᱭ ᱯᱮ, ᱨᱩᱭ ᱟᱯᱮ ᱫᱚ ᱨᱩᱭ ᱯᱮ᱾ ᱦᱤᱞᱟᱹᱣ ᱢᱮ ᱱᱩᱠᱩ, ᱦᱤᱞᱟᱹᱣ ᱵᱟᱲᱟᱭ ᱞᱟᱹᱭᱟ ᱠᱚ, ᱩᱱᱠᱩ ᱠᱩᱲᱤ ᱜᱤᱫᱽᱨᱟᱹ ᱦᱤᱞᱟᱹᱣ ᱵᱟᱲᱟᱭ ᱞᱟᱹᱭᱟ ᱠᱚ᱾ ᱮᱭ, ᱱᱟᱥᱮᱱᱟᱜ ᱞᱟᱲᱟᱣ ᱵᱟᱲᱟ ᱧᱚᱜ ᱢᱮ, ᱞᱟᱲᱟᱣ, ᱞᱟᱲᱟᱣ, ᱱᱟᱥᱮᱱᱟᱜ ᱞᱩ ᱢᱮ᱾ ᱱᱤᱛᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾